ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱵᱟᱨᱮ ᱛᱮᱵᱚᱱ ᱜᱟᱞᱢᱟᱨᱟᱣᱟ᱾ ᱟᱨ ᱱᱤᱛᱚᱜ ᱤᱧ ᱜᱟᱞᱢᱟᱨᱟᱣᱟ ᱞᱚᱵᱚ ᱦᱟᱸᱥᱫᱟ ᱟᱡ ᱵᱟᱹᱦᱩ ᱵᱟᱨᱮᱛᱮ᱾ ᱢᱤᱫᱴᱮᱱ ᱨᱤᱯᱳᱨᱴᱟᱨᱮ ᱪᱟᱞᱟᱣ ᱮᱱᱟ ᱩᱱᱤᱭᱟᱜ ᱚᱲᱟᱜ ᱛᱮ, ᱟᱠᱚᱣᱟᱜ ᱚᱲᱟᱜ ᱛᱮ᱾ ᱟᱨ ᱨᱤᱯᱳᱨᱴᱟᱨ ᱪᱮᱫ ᱠᱚᱭ ᱡᱚᱵᱟᱵ ᱮ ᱞᱟᱹᱭ ᱠᱟᱣᱫᱮᱭᱟ, ᱪᱮᱫ ᱠᱚᱭ ᱢᱮᱱ ᱠᱟᱣᱫᱮᱭᱟ, ᱫᱮᱞᱟ ᱚᱱᱟ ᱵᱚᱱ ᱟᱸᱡᱚᱢᱟ, ᱤᱥᱠᱮ ᱵᱟᱫ ᱵᱚᱱ ᱜᱟᱞᱢᱟᱨᱟᱣᱟ ᱟᱵᱚ ᱫᱚ᱾ ᱞᱚᱵᱚ ᱦᱟᱸᱥᱫᱟ ᱦᱟᱜ ᱧᱩᱛᱩᱢ ᱨᱤᱧ ᱠᱮᱥᱟ ᱟᱨ ᱜᱤᱫᱽᱨᱟᱹ ᱦᱟᱜ ᱢᱟᱱᱮ ᱛᱤᱱᱟᱹᱜ ᱠᱷᱚᱨᱪᱚ ᱚᱱᱟ ᱠᱚᱧ ᱤᱫᱤᱭᱟ᱾ ᱞᱚᱵᱚ ᱦᱟᱸᱥᱫᱟ ᱵᱤᱱ ᱴᱷᱤᱠᱟᱹ ᱟᱠᱟᱫᱮᱭᱟ, ᱵᱟᱰᱟᱭ ᱟᱠᱟᱫᱮᱭᱟ ᱵᱤᱱ? ᱦᱚᱸ, ᱩᱱᱤ ᱫᱚ ᱟᱹᱞᱤᱧ ᱡᱟᱶᱟᱭ ᱠᱟᱱᱟᱭ, ᱵᱟᱰᱟᱭ ᱟᱠᱟᱫᱮᱭᱟᱞᱤᱧ᱾ ᱟᱡ ᱥᱟᱞᱟᱜ ᱦᱚᱸᱞᱤᱧ ᱛᱟᱦᱮᱸ ᱠᱟᱱᱟ, ᱜᱤᱫᱽᱨᱟᱹ ᱢᱤᱫᱴᱟᱝ ᱛᱟᱹᱞᱤᱧ ᱢᱮᱱᱟᱭᱟ᱾ ᱵᱟᱯᱞᱟ ᱟᱠᱟᱱᱟᱭ, ᱟᱹᱞᱤᱧ ᱟᱡᱤᱡ ᱮᱨᱟ ᱠᱟᱱᱟᱞᱤᱧ᱾ ᱛᱚ ᱟᱹᱵᱤᱱ ᱡᱮᱛᱮ ᱵᱮᱲᱮ ᱞᱚᱵᱚ ᱦᱟᱸᱥᱫᱟ ᱴᱷᱮᱱ ᱠᱚ ᱵᱟᱯᱞᱟ ᱠᱮᱫ ᱵᱤᱱᱟ, ᱱᱚᱣᱟ ᱫᱚ ᱟᱨᱮᱧᱡᱽ ᱢᱮᱨᱮᱡᱽ ᱵᱟᱯᱞᱟ ᱠᱟᱱᱟ ᱪᱮ ᱟᱹᱵᱤᱱᱟᱜ ᱚᱱᱟ ᱠᱩᱥᱤ ᱢᱚᱱᱮᱛᱮ ᱟᱹᱵᱤᱱ ᱛᱮᱵᱤᱱ ᱜᱩᱲᱫᱟᱹᱣ ᱧᱟᱯᱟᱢ ᱞᱮᱱᱟ? ᱵᱟᱝᱟ, ᱵᱟᱵᱟ ᱛᱟᱠᱚ ᱠᱩᱥᱤ ᱵᱟᱹᱥᱤ ᱠᱟᱛᱮ ᱜᱮᱠᱚ ᱡᱟᱶᱟᱭ ᱞᱮᱫᱤᱧᱟ᱾ ᱛᱚ ᱟᱹᱵᱤᱱᱟᱜ ᱵᱟᱯᱞᱟ ᱦᱚᱨᱟ ᱛᱤᱱᱟᱹᱜ ᱥᱮᱨᱢᱟ ᱜᱟᱱ ᱱᱚᱝᱠᱟ ᱦᱩᱭ ᱟᱠᱟᱱᱟ? ᱛᱤᱱᱟᱹᱜ ᱫᱤᱱ ᱜᱟᱱ ᱨᱮ ᱱᱚᱝᱠᱟ ᱵᱤᱱ ᱵᱟᱯᱞᱟ ᱞᱮᱱ ᱛᱟᱦᱮᱸᱫ ᱢᱟᱹᱡᱷᱤ ᱢᱟᱯᱟᱡᱷᱤ ᱟᱱᱛᱮ? ᱵᱟᱯᱞᱟ ᱫᱚ ᱚᱱᱠᱟ ᱵᱟᱹᱞᱤᱧ ᱩᱭᱦᱟᱹᱨᱟ, ᱠᱤᱱᱛᱩ ᱟᱹᱞᱤᱧ ᱵᱟᱯᱟᱠ ᱠᱟᱛᱮ ᱫᱚ ᱢᱮᱱ ᱠᱟᱜ ᱠᱷᱟᱱ ᱫᱚ ᱜᱤᱫᱽᱨᱟᱹ ᱦᱩᱰᱤᱧ ᱞᱤᱧ ᱤᱫᱤ ᱞᱮᱫᱮ, ᱵᱚᱨᱥᱤ ᱦᱚᱸ ᱟᱹᱣᱨᱤ ᱦᱩᱭᱩᱜᱼᱟ, ᱟᱭᱳ ᱛᱟᱠᱚ ᱦᱮᱡ ᱠᱟᱛᱮ ᱠᱚ ᱤᱫᱤ ᱞᱟᱜ ᱞᱤᱧᱟ᱾ ᱛᱚ ᱟᱠᱚ ᱫᱚᱠᱚ ᱢᱮᱱᱮᱫ ᱛᱟᱦᱮᱸᱫ ᱜᱮ ᱠᱟᱛᱷᱟ ᱵᱚᱱ ᱪᱷᱤᱸᱰᱟᱹᱣᱟ, ᱛᱟᱨᱯᱚᱨᱮ ᱠᱚᱲᱟ ᱤᱡ ᱵᱟᱭ ᱛᱟᱦᱮᱸ ᱠᱟᱱ ᱠᱷᱟᱱ ᱠᱟᱛᱷᱟ ᱫᱚ ᱪᱮᱫ ᱞᱮᱠᱟ ᱞᱮ ᱪᱷᱤᱸᱰᱟᱹᱣᱟ? ᱧᱮᱞ ᱠᱮᱫᱟ ᱯᱮ, ᱟᱸᱡᱚᱢ ᱠᱮᱫᱟ ᱯᱮ᱾ ᱱᱚᱰᱮ ᱟᱯᱮ ᱱᱟᱥᱮᱭᱟᱜ ᱛᱩᱞᱟᱹᱭ ᱯᱮ ᱠᱟᱛᱷᱟ᱾ ᱢᱮᱱᱫᱟᱭ ᱱᱤᱛᱚᱜ ᱤᱧ ᱠᱮᱥ ᱟᱭᱟ, ᱞᱚᱵᱚ ᱦᱟᱸᱥᱫᱟᱧ ᱠᱮᱥ ᱟᱭᱟ, ᱥᱮ ᱟᱡ ᱨᱮᱱ ᱜᱤᱫᱽᱨᱟᱹ ᱛᱤᱱᱟᱹᱜ ᱠᱷᱚᱨᱪᱟ ᱦᱩᱭᱩᱜ ᱠᱟᱱᱟ ᱯᱟᱲᱦᱟᱣ ᱞᱤᱠᱷᱟᱹᱣ ᱨᱮᱱᱟᱜ, ᱚᱱᱟ ᱨᱮᱱᱟᱜ ᱯᱚᱭᱥᱟᱭ ᱮᱢᱚᱜᱼᱟ, ᱱᱤᱭᱟᱹ ᱠᱚ ᱠᱟᱛᱷᱟᱭ ᱢᱮᱱ ᱮᱫᱟ᱾ ᱟᱫᱚ ᱱᱤᱛᱚᱜ ᱢᱤᱫᱴᱮᱡ ᱠᱟᱛᱷᱟ ᱟᱯᱮᱧ ᱞᱟᱹᱭ ᱟᱯᱮ, ᱥᱮ ᱟᱯᱮ ᱦᱚᱸ ᱱᱟᱥᱮᱭᱟᱜ ᱵᱤᱪᱟᱹᱨ ᱛᱟᱵᱚᱱ ᱯᱮ ᱱᱤᱭᱟᱹ ᱠᱟᱛᱷᱟ᱾ ᱡᱚᱵ ᱱᱤᱛᱚᱜ ᱞᱚᱵᱚ ᱦᱟᱸᱥᱫᱟ ᱟᱡ ᱵᱟᱹᱦᱩᱭ ᱢᱮᱱᱫᱟᱭ ᱠᱮᱥ ᱟᱭᱟ, ᱟᱫᱚ ᱛᱤᱱ ᱡᱚᱠᱷᱮᱡ ᱮ ᱟᱲᱟᱜ ᱜᱤᱰᱤ ᱠᱟᱫᱮᱭᱟ, ᱛᱤᱱ ᱡᱚᱠᱷᱮᱡ ᱤᱠᱟᱹ ᱠᱮᱫᱮᱭᱟᱭ, ᱩᱱ ᱡᱚᱠᱷᱮᱡ ᱪᱮᱫᱟᱜ ᱵᱟᱭ ᱠᱮᱥ ᱫᱟᱲᱮᱭᱟᱫᱮᱭᱟ? ᱠᱟᱛᱷᱟ ᱱᱚᱰᱮ ᱦᱚᱸ ᱥᱟᱣᱟᱞ ᱯᱟᱭᱫᱟᱜ ᱠᱟᱱᱟ᱾ ᱪᱮᱫᱟᱜ ᱵᱟᱭ ᱠᱮᱥ ᱫᱟᱲᱮᱭᱟᱫᱮᱭᱟ? ᱥᱮ ᱟᱛᱳ ᱦᱚᱲ ᱪᱮᱫᱟᱜ ᱵᱟᱭ ᱡᱟᱢᱟ ᱞᱮᱫ ᱠᱚᱣᱟ, ᱤᱧᱮ ᱵᱟᱹᱜᱤᱭᱟᱫᱤᱧᱟ ᱥᱮ ᱪᱮᱠᱟ ᱠᱤᱫᱤᱧᱟᱭ, ᱪᱮᱫᱟᱜ ᱵᱟᱭ ᱡᱟᱢᱟ ᱞᱮᱫ ᱠᱚᱣᱟ? ᱥᱮ ᱥᱳᱥᱟᱞ ᱢᱤᱰᱤᱭᱟ ᱛᱟᱞᱟᱨᱮ ᱪᱮᱫᱟᱜ ᱱᱤᱭᱟᱹ ᱠᱟᱛᱷᱟ ᱵᱟᱭ ᱟᱹᱜᱩ ᱞᱮᱫᱟ? ᱟᱨ ᱡᱚᱵ ᱱᱩᱭ ᱥᱳᱞᱳᱢᱤ ᱢᱩᱨᱢᱩᱭ ᱵᱚᱸᱜᱟ ᱛᱟᱞᱟᱜ ᱠᱟᱱᱟ, ᱛᱚᱵᱮ ᱢᱮᱫ ᱢᱟᱨᱥᱟᱞᱚᱜ ᱠᱟᱱ ᱛᱟᱭᱟ᱾ ᱩᱱᱤ ᱠᱟᱨᱚᱱ ᱛᱮ ᱱᱤᱛᱚᱜ ᱞᱚᱵᱚ ᱦᱟᱸᱥᱫᱟ ᱠᱟᱨᱚᱱ ᱛᱮ ᱱᱩᱭ ᱥᱳᱞᱳᱢᱤ ᱢᱩᱨᱢᱩᱭ ᱵᱚᱸᱜᱟ ᱛᱟᱞᱟᱜ ᱠᱟᱱᱟ᱾ ᱛᱚᱵᱮ ᱢᱮᱫ ᱯᱷᱟᱹᱨᱭᱟᱹᱜ ᱠᱟᱱ ᱛᱟᱭᱟ, ᱪᱤᱨᱜᱟᱹᱞᱚᱜ ᱠᱟᱱ ᱛᱟᱭᱟ ᱱᱩᱭ ᱵᱟᱹᱦᱩ ᱠᱩᱲᱤᱭᱟᱜ ᱫᱚ᱾ ᱞᱟᱦᱟ ᱛᱮᱫᱚ ᱵᱟᱝ ᱪᱤᱨᱜᱟᱹᱞᱚᱜ ᱠᱟᱱ ᱛᱟᱦᱮᱸᱫᱼᱟ᱾ ᱡᱚᱵᱮ ᱨᱚᱲᱮᱫ ᱛᱟᱦᱮᱱᱟ ᱢᱤᱫᱴᱮᱱ ᱤᱱᱴᱟᱨᱵᱷᱤᱭᱩ ᱨᱮ, ᱜᱟᱛᱮ ᱠᱟᱱᱟᱞᱤᱧ, ᱱᱩᱭ ᱠᱩᱲᱤ ᱥᱚᱸᱜᱮ ᱛᱮ, ᱥᱳᱞᱳᱢᱤ ᱥᱚᱸᱜᱮ ᱜᱟᱛᱮ ᱢᱮᱱᱟᱜ ᱞᱤᱧᱟᱹ᱾ ᱩᱱ ᱡᱚᱠᱷᱚᱱ ᱫᱚ ᱢᱮᱫ ᱵᱟᱝ ᱢᱟᱨᱥᱟᱞᱚᱜ ᱠᱟᱱ ᱛᱟᱦᱮᱸᱫᱼᱟ᱾ ᱡᱚᱵ ᱥᱳᱞᱳᱢᱤ ᱵᱚᱸᱜᱟ ᱛᱟᱞᱟᱭᱮᱱᱟ, ᱛᱚᱵᱮ ᱢᱮᱫ ᱢᱟᱨᱥᱟᱞᱚᱜ ᱠᱟᱱ ᱛᱟᱭᱟ᱾ ᱱᱤᱭᱟᱹ ᱛᱤᱱᱟᱹᱜ ᱞᱟᱹᱴᱩ ᱜᱷᱚᱴᱱᱟ ᱠᱟᱱᱟ᱾ ᱟᱫᱚ ᱚᱱᱟᱛᱮ ᱡᱟᱦᱟᱸᱭᱴᱟᱜ ᱟᱜᱟᱨ ᱟᱢᱮ ᱵᱟᱹᱜᱤᱭᱟᱢ ᱠᱟᱱᱟ ᱢᱚᱡᱽ ᱛᱮ ᱵᱟᱯᱞᱟ ᱠᱟᱛᱮᱫ, ᱟᱫᱚ ᱚᱱᱟ ᱨᱮ ᱟᱢ ᱫᱚ ᱥᱳᱥᱟᱞ ᱢᱤᱰᱤᱭᱟ ᱛᱟᱞᱟᱛᱮ ᱟᱹᱜᱩᱭ ᱢᱮ᱾ ᱱᱤᱝᱠᱟ ᱵᱟᱭ ᱟᱸᱡᱚᱢᱮᱫ ᱠᱟᱱ, ᱥᱮ ᱟᱹᱛᱩ ᱢᱚᱬᱮ ᱛᱮ, ᱟᱫᱚ ᱡᱟᱢᱟ ᱞᱮᱱ ᱠᱷᱟᱡ ᱯᱮ ᱦᱚᱸ ᱟᱹᱛᱩ ᱢᱚᱬᱮ ᱦᱚᱲ ᱠᱚ ᱵᱟᱭ ᱟᱸᱡᱚᱢᱮᱫ ᱠᱟᱱ, ᱫᱩᱲᱩᱵ ᱠᱟᱛᱮ ᱵᱟᱭ ᱟᱸᱡᱚᱢᱮᱫ ᱠᱟᱱ, ᱛᱚ ᱠᱮᱥ ᱡᱟᱹᱨᱩᱨᱤ ᱠᱟᱱᱟ᱾ ᱵᱟᱢ ᱠᱮᱥ ᱟᱫᱮᱭᱟ, ᱱᱤᱛᱚᱜ ᱥᱳᱞᱳᱢᱤ ᱢᱩᱨᱢᱩᱭ ᱵᱚᱸᱜᱟ ᱛᱟᱞᱟᱭᱮᱱᱟ, ᱛᱚᱵᱮᱢ ᱠᱮᱥ ᱟᱭ ᱞᱟᱹᱜᱤᱫ? ᱪᱮᱫ ᱞᱮᱠᱟᱱ ᱠᱟᱛᱷᱟ ᱱᱤᱭᱟᱹ ᱫᱚ? ᱩᱱᱟᱹᱜ ᱞᱟᱹᱴᱩ ᱠᱟᱱᱰ ᱦᱩᱭ ᱠᱟᱛᱮ ᱫᱚᱢ ᱠᱮᱥᱮᱭᱟ? ᱛᱚ ᱟᱢ ᱞᱮᱠᱟᱱ ᱵᱩᱠᱤᱞ ᱞᱮᱞᱦᱟ ᱫᱚ ᱪᱮᱫ ᱞᱮᱠᱟᱱ ᱦᱚᱲ ᱠᱟᱱᱟᱢ? ᱵᱩᱡᱷᱟᱹᱣ ᱵᱟᱝ ᱧᱟᱢᱚᱜ ᱠᱟᱱᱟ᱾ ᱟᱨ ᱢᱤᱫᱴᱮᱱ ᱱᱩᱭ ᱨᱤᱯᱳᱨᱴᱟᱨ ᱫᱚ ᱥᱮ ᱨᱤᱯᱳᱨᱴᱟᱨᱤᱧ ᱢᱮᱛᱟᱭ ᱠᱟᱱᱟ, ᱟᱢ ᱪᱮᱫ ᱠᱟᱱᱟᱢ ᱨᱤᱯᱳᱨᱴᱟᱨ ᱠᱟᱱᱟ? ᱟᱪᱪᱷᱟ, ᱥᱟᱣᱟᱞ ᱵᱟᱢ ᱠᱩᱞᱤ ᱫᱟᱲᱮᱭᱟᱜ ᱩᱱᱤ ᱟᱭᱳ ᱦᱚᱲ, ᱟᱭᱳ ᱡᱚᱱᱟ, ᱩᱱᱤ ᱵᱟᱹᱦᱩ ᱠᱩᱲᱤ, ᱞᱚᱵᱚ ᱵᱟᱹᱦᱩ, ᱟᱡ ᱵᱟᱹᱦᱩ ᱫᱚ ᱵᱟᱢ ᱠᱩᱞᱤ ᱫᱟᱲᱮᱭᱟᱭ ᱠᱟᱱᱟ? ᱱᱤᱭᱟᱹ ᱵᱩᱡᱷᱟᱹᱣ ᱵᱟᱢ ᱠᱩᱞᱤᱭᱟᱭ ᱠᱟᱱᱟ, ᱛᱤᱱ ᱡᱚᱠᱷᱮᱡ ᱟᱯᱮ ᱯᱮ ᱡᱷᱟᱜᱽᱲᱟᱭᱮᱱ, ᱛᱤᱱ ᱡᱚᱠᱷᱮᱡ ᱟᱞᱟᱜᱽ ᱟᱞᱟᱜᱽ ᱮᱱᱟᱢ, ᱩᱱ ᱡᱚᱠᱷᱮᱡ ᱪᱮᱫ ᱵᱟᱢ ᱠᱮᱥ ᱫᱟᱲᱮᱭᱟᱫᱟ? ᱱᱤᱛᱚᱜ ᱪᱮᱫ ᱮᱢ ᱠᱮᱥ ᱠᱟᱱᱟ? ᱪᱮᱫ ᱞᱮᱠᱟᱱ ᱨᱤᱯᱳᱨᱴᱟᱨ ᱠᱟᱱᱟᱭ ᱩᱱᱤ? ᱡᱚᱵ ᱱᱤᱛᱚᱜ ᱩᱱᱤ ᱵᱚᱸᱜᱟ ᱛᱟᱞᱟᱭᱮᱱᱟᱭ ᱥᱳᱞᱳᱢᱤ ᱢᱩᱨᱢᱩ, ᱛᱚᱵᱮ ᱱᱤᱛᱚᱜ ᱠᱮᱥ ᱞᱟᱹᱜᱤᱫ ᱮ᱾ ᱞᱟᱦᱟᱛᱮ ᱚᱠᱚᱭ ᱛᱟᱦᱮᱸ ᱠᱟᱱᱟ? ᱨᱤᱯᱳᱨᱴᱟᱨ ᱦᱚᱸ ᱱᱟᱥᱮᱭᱟᱜ ᱨᱤᱯᱳᱨᱴ ᱯᱮ ᱪᱟᱞᱟᱣ ᱠᱟᱱᱟ, ᱟᱫᱚ ᱱᱟᱥᱮᱭᱟᱜ, ᱩᱱᱤ ᱢᱮᱱᱫᱟᱭ ᱠᱮᱥ ᱮᱭᱟ, ᱟᱫᱚ ᱱᱤᱭᱟᱹ ᱟᱢ ᱥᱟᱣᱟᱞ ᱞᱮᱠᱷᱟᱡ, ᱥᱮ ᱞᱟᱦᱟᱛᱮ ᱪᱮᱫ ᱮᱢ ᱪᱮᱠᱟᱭ ᱛᱟᱦᱮᱱ ᱠᱮᱥ ᱟᱭ ᱠᱟᱱᱟ? ᱱᱤᱛᱚᱜ ᱞᱟᱹᱴᱩ ᱠᱟᱱᱰ ᱦᱩᱭᱮᱱ᱾ ᱟᱜᱟᱨ ᱞᱟᱦᱟᱛᱮ ᱱᱩᱭ ᱵᱟᱹᱦᱩ ᱠᱩᱲᱤ ᱠᱮᱥ ᱞᱮᱠᱷᱟᱡ ᱞᱚᱵᱚ ᱦᱟᱸᱥᱫᱟ ᱩᱯᱚᱨ ᱨᱮ, ᱛᱚ ᱱᱩᱭ ᱡᱚ ᱥᱳᱞᱳᱢᱤ ᱢᱩᱨᱢᱩᱭ ᱜᱚᱡ ᱮᱱ, ᱵᱟᱹᱲᱤᱡ ᱮᱱ ᱥᱮ ᱵᱚᱸᱜᱟ ᱛᱟᱞᱟᱭᱮᱱ, ᱩᱱᱤ ᱵᱟᱭ ᱵᱚᱸᱜᱟ ᱛᱟᱞᱟ ᱠᱚᱜ ᱠᱮᱭᱟ᱾ ᱪᱮᱫᱟᱜ ᱱᱩᱭ ᱩᱯᱚᱨᱮ ᱠᱮᱥ ᱠᱟᱜ ᱠᱮᱭᱟ? ᱵᱩᱡᱷᱟᱹᱣ, ᱱᱩᱭ ᱩᱯᱚᱨᱮ ᱠᱮᱥ ᱠᱟᱜ ᱠᱮᱭᱟ, ᱛᱚ ᱠᱩᱪ ᱱᱟ ᱠᱩᱪ ᱦᱟᱝᱜᱟᱢᱟ ᱦᱩᱭ ᱠᱚᱜ ᱠᱮᱭᱟ᱾ ᱦᱟᱝᱜᱟᱢᱟ ᱦᱩᱭ ᱠᱚᱜ ᱵᱟᱲᱟᱭ ᱠᱮᱭᱟ ᱠᱚ, ᱜᱚᱴᱟ ᱠᱚ ᱵᱟᱲᱟᱭ ᱠᱮᱭᱟ᱾ ᱞᱮᱠᱤᱱ ᱚᱱᱠᱟ ᱠᱟᱛᱷᱟ ᱵᱟᱝ ᱦᱩᱭ ᱞᱮᱱᱟ᱾ ᱟᱫᱚ ᱚᱠᱚᱭᱟᱜ ᱜᱟᱹᱞᱛᱤ ᱠᱟᱱᱟ? ᱥᱳᱞᱳᱢᱤ ᱢᱩᱨᱢᱩᱭ ᱜᱚᱡ ᱮᱱ ᱥᱮ ᱵᱟᱹᱲᱤᱡ ᱮᱱᱮ ᱵᱚᱸᱜᱟ ᱛᱟᱞᱟᱭᱮᱱᱟ᱾ ᱱᱤᱭᱟᱹ ᱚᱠᱚᱭ ᱡᱩᱢᱤᱵᱟᱨᱤ ᱠᱟᱱᱟ? ᱟᱨ ᱠᱚ ᱢᱮᱱᱟ ᱞᱚᱵᱚ ᱦᱟᱸᱥᱫᱟ ᱯᱟᱞᱮ ᱡᱩᱢᱤᱵᱟᱨᱤ ᱠᱟᱱᱟ᱾ ᱞᱚᱵᱚ ᱦᱟᱸᱥᱫᱟ ᱫᱚ ᱩᱱᱤᱭᱟᱜ ᱜᱟᱹᱞᱛᱤ ᱠᱟᱱ ᱜᱮᱭᱟ, ᱤᱧ ᱫᱚ ᱵᱟᱹᱧ ᱢᱮᱱᱫᱟ ᱵᱟᱝ ᱠᱟᱱᱟ, ᱜᱟᱹᱞᱛᱤ ᱠᱟᱱ ᱜᱮᱭᱟ᱾ ᱞᱮᱠᱤᱱ ᱩᱱᱠᱩ ᱫᱚ ᱢᱤᱫᱴᱮᱱ ᱮᱠᱴᱟᱨ ᱠᱟᱱᱟ ᱠᱚ, ᱦᱤᱨᱳ ᱞᱮᱠᱟᱱᱟᱜ ᱠᱚ ᱠᱟᱹᱢᱤᱭᱮᱫᱟ᱾ ᱪᱮᱫ ᱦᱩᱭ ᱫᱟ, ᱪᱮᱫ ᱠᱟᱛᱷᱟ ᱠᱟᱱᱟ ᱵᱟᱝ ᱠᱟᱱᱟ, ᱠᱳᱭ ᱯᱟᱛᱟ ᱵᱟᱹᱱᱩᱜᱼᱟ᱾ ᱯᱟᱛᱟ ᱛᱟᱦᱮᱸ ᱠᱟᱱ ᱜᱮᱭᱟ, ᱩᱱᱠᱤᱱ ᱠᱤᱱ ᱜᱟᱛᱮ ᱠᱟᱱᱟ᱾ ᱟᱫᱚ ᱱᱤᱭᱟᱹ ᱠᱟᱛᱷᱟ ᱫᱚ ᱱᱟᱥᱮ ᱵᱩᱡᱷᱟᱹᱣ ᱡᱚᱨᱩᱨᱤ ᱠᱟᱱᱟ᱾ ᱡᱟᱭᱦᱳᱠ, ᱪᱮᱫ ᱞᱮᱠᱟ ᱯᱮ ᱟᱸᱡᱚᱢ ᱠᱮᱫᱟ ᱱᱤᱭᱟᱹ ᱠᱟᱛᱷᱟ, ᱟᱨ ᱥᱮᱭᱟᱨ ᱯᱮ ᱡᱟᱫᱟ ᱥᱮ ᱡᱟᱫᱟ, ᱟᱨ ᱥᱟᱹᱦᱤ ᱟᱨ ᱜᱟᱞᱟᱛ ᱧᱮᱞ ᱴᱷᱤᱠ ᱠᱟᱛᱮ ᱠᱚᱢᱮᱱᱴ ᱛᱟᱵᱚᱱ ᱯᱮ᱾ ᱡᱚᱦᱟᱨ ᱜᱮ᱾